ᱞᱟᱹᱭᱟ? ᱪᱮᱫ ᱫᱚᱨᱠᱟᱨ ᱞᱟᱹᱜᱤᱫ ᱯᱷᱳᱱ ᱞᱮᱫ ᱛᱟᱞᱟᱝᱟ, ᱚᱱᱟ ᱞᱟᱹᱭ ᱛᱟᱞᱟᱝ ᱢᱮᱥᱮ᱾ ᱫᱚᱨᱠᱟᱨ ᱫᱚ ᱦᱩᱭᱩᱜ ᱠᱟᱱᱟ ᱪᱮᱫ, ᱢᱟᱲᱟᱝ ᱞᱟᱹᱭ ᱞᱮᱢ, ᱚᱱᱟ ᱫᱚ ᱚᱠᱟᱨᱮᱢ ᱧᱟᱢ ᱠᱮᱜᱼᱟ? ᱚᱠᱟ? ᱟᱨᱮ, ᱡᱟᱦᱮᱨ ᱨᱮ ᱜᱚᱴᱟ ᱰᱤᱝᱨᱟ ᱛᱮᱫᱟ ᱠᱚ ᱴᱟᱸᱜᱟᱣ ᱟᱠᱟᱫ ᱛᱟᱦᱮᱸ, ᱪᱷᱟᱸᱫᱟ ᱵᱷᱤᱸᱫᱟᱹᱲ ᱮᱱᱟ, ᱚᱱᱟ ᱛᱮᱜᱮ ᱟᱹᱜᱩ ᱟᱠᱟᱫ᱾ ᱵᱟ, ᱰᱟᱦᱟᱨ ᱨᱮ ᱯᱟᱹᱥᱤ ᱠᱚ ᱴᱟᱸᱜᱟᱣᱟ ᱚᱱᱟ? ᱵᱟᱠᱷᱟᱡ ᱫᱚ ᱭᱟ᱾ ᱥᱟᱞᱟ ᱵᱮᱭᱢᱟᱱ ᱦᱟᱲᱟᱢ᱾ ᱮᱭᱟ, ᱱᱩᱭ ᱦᱟᱲᱟᱢ ᱫᱚᱭᱟᱢ ᱫᱟᱞ ᱜᱚᱡᱮᱭᱟ ᱥᱮ ᱭᱟ? ᱥᱟᱞᱟ ᱞᱮᱵᱮᱫ ᱵᱟᱢ ᱞᱮᱵᱮᱫ ᱠᱤᱫᱤᱧ, ᱯᱚᱥᱮ ᱯᱚᱥᱮ ᱮᱢ ᱠᱟᱫᱤᱧ ᱦᱚᱪᱚ ᱠᱤᱫᱤᱧ᱾ ᱢᱟᱭᱨᱮ ᱞᱟᱹᱴᱩ ᱵᱟᱢ, ᱦᱟᱲᱟᱢ ᱫᱚᱢ ᱦᱟᱲᱟᱢ ᱠᱟᱱᱟ, ᱱᱟᱢᱵᱟᱨ 1 ᱥᱯᱮᱥᱟᱞ ᱦᱟᱲᱟᱢ ᱠᱟᱱᱟ᱾ ᱟᱞᱚᱢ ᱫᱟᱞᱮᱧᱟ ᱭᱟᱨ ᱭᱟ, ᱟᱞᱚᱢ ᱫᱟᱞᱮᱧᱟ᱾ ᱡᱟᱦᱟᱱᱟᱜ ᱟᱞᱚᱢ ᱢᱚᱱᱮᱭᱟ ᱟᱨ ᱵᱟᱹᱲᱤᱡ ᱟᱞᱚᱢ ᱠᱟᱹᱢᱤᱭᱟ᱾ ᱵᱟᱹᱧ ᱠᱟᱹᱢᱤᱭᱟ᱾ ᱳ, ᱠᱟᱛᱷᱟ ᱫᱚ ᱦᱩᱭᱱᱟ ᱪᱮᱫ? ᱟᱹᱰᱤ ᱜᱟᱱ ᱞᱟᱝ ᱫᱟᱞ ᱛᱟᱯᱟᱢ ᱞᱮᱫᱟ᱾ ᱞᱟᱹᱴᱩ ᱵᱟ, ᱱᱩᱱᱟᱹᱜ ᱜᱷᱟᱹᱲᱤᱡ ᱤᱧ ᱴᱮᱞᱤᱯᱷᱳᱱᱟᱢ ᱠᱟᱱ ᱛᱟᱦᱮᱱᱟ, ᱯᱷᱳᱱ ᱢᱟ ᱵᱟᱝ ᱥᱟᱵ ᱞᱮᱫᱟ᱾ ᱤᱧᱟᱹᱜ ᱵᱚᱦᱚᱜ ᱨᱮ ᱱᱩᱱᱟᱹᱜ ᱜᱟᱱ ᱞᱳᱰ ᱢᱮᱱᱟᱜᱼᱟ ᱵᱟᱝ? ᱮᱱᱛᱮ ᱛᱤᱱᱟᱹᱜ ᱜᱟᱱ ᱪᱮᱫ ᱠᱚᱢ ᱪᱤᱠᱟᱹ ᱟᱠᱟᱫ ᱛᱟᱞᱟᱝᱟ? ᱢᱟ ᱞᱟᱹᱭ ᱛᱟᱞᱟᱝ ᱢᱮ᱾ ᱪᱮᱫ ᱭᱟᱧ ᱪᱤᱠᱟᱹ ᱟᱠᱟᱫ? ᱵᱟᱹᱧ ᱫᱤᱥᱟᱹᱭᱟ᱾ ᱵᱟᱢ ᱫᱤᱥᱟᱹᱭᱟ? ᱵᱟ᱾ ᱤᱧᱤᱧ ᱵᱟᱰᱟᱭᱟ ᱟᱢ ᱵᱟᱢ ᱫᱤᱥᱟᱹᱭᱟ᱾ ᱟᱢ ᱥᱟᱞᱟ ᱯᱷᱤᱨᱤ ᱵᱚᱦᱚᱜ ᱦᱟᱲᱟᱢ᱾ ᱢᱤᱫ ᱵᱟᱨ ᱯᱷᱩᱲᱩᱜ ᱵᱟᱢ ᱯᱟᱲᱟᱣ ᱞᱮᱱᱠᱷᱟᱱ ᱟᱢ ᱵᱟᱢ ᱫᱤᱥᱟᱹᱭᱟ᱾ ᱱᱤᱭᱟᱹ ᱫᱚ ᱠᱟᱱᱟ ᱥᱯᱮᱥᱟᱞ 1 ᱱᱚᱢᱵᱚᱨ ᱡᱷᱟᱲᱠᱷᱚᱸᱰ ᱫᱤᱥᱚᱢ ᱨᱮᱱᱟᱜ ᱚᱨᱤᱡᱤᱱᱟᱞ ᱢᱟᱛᱠᱚᱢ ᱯᱟᱹᱨᱣᱟᱹ᱾ ᱟᱝᱜᱽᱨᱟ ᱢᱟᱛᱠᱚᱢ ᱯᱟᱹᱣᱨᱟᱹ ᱠᱟᱱ ᱛᱟᱢᱟ᱾ ᱱᱤᱛᱚᱜ ᱮᱢ ᱫᱟᱞ ᱠᱮᱫᱤᱧᱟ ᱟᱨᱦᱚᱸ ᱵᱚᱞᱮ ᱞᱟᱹᱭᱮ ᱠᱟᱱᱟ ᱢᱟᱛᱠᱚᱢ ᱯᱟᱹᱣᱨᱟᱹ᱾ ᱢᱤᱫᱴᱮᱱ ᱮᱢ ᱜᱚᱡᱟᱹᱧ ᱞᱟᱹᱜᱤᱫ ᱟᱢ᱾ ᱵᱟᱝᱟ, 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 ᱵᱟᱝᱟ ᱞᱟᱹᱴᱩ ᱵᱟᱹᱵᱩ᱾ ᱱᱤᱭᱟᱹ ᱫᱚ ᱥᱟᱹᱨᱤᱭᱟᱜ ᱦᱚᱸ᱾ ᱢᱟᱛᱠᱚᱢ ᱯᱟᱹᱣᱨᱟᱹ ᱠᱟᱱᱟ᱾ ᱱᱮ ᱪᱟᱠᱷᱟ ᱞᱮᱠᱟ ᱢᱮ, ᱪᱟᱠᱷᱟ ᱞᱮᱠᱟ᱾ ᱡᱚᱦᱟᱨ ᱢᱟᱨᱟᱝ ᱵᱩᱨᱩ, ᱜᱚᱸᱥᱟᱭ ᱵᱩᱨᱩ, ᱡᱟᱦᱟᱸ ᱨᱮᱜᱮ ᱢᱮᱱᱟᱜ ᱯᱮᱭᱟ, ᱯᱟᱹᱣᱨᱟᱹ ᱛᱟᱦᱮᱱ ᱠᱷᱟᱡ ᱫᱚᱧ ᱵᱩᱞᱩᱜᱼᱟ, ᱟᱨ ᱵᱤᱥ ᱛᱟᱦᱮᱱ ᱠᱷᱟᱡ ᱫᱚᱧ ᱜᱚᱡᱚᱜᱼᱟ᱾ ᱦᱮᱸ, ᱞᱟᱹᱴᱩ ᱵᱟ, ᱪᱮᱫ ᱞᱮᱠᱟᱢ ᱟᱹᱭᱠᱟᱹᱣ ᱠᱮᱫᱟ? ᱮᱭ ᱞᱟᱹᱴᱩ ᱵᱟ᱾ ᱮᱭᱟ ᱵᱟᱯ ᱨᱮ ᱭᱟ, ᱟᱢ ᱫᱚ ᱵᱤᱥ ᱥᱮ ᱪᱮᱫ ᱮᱢ ᱟᱹᱜᱩ ᱠᱟᱜ ᱤᱧ ᱛᱟᱯᱮᱥ ᱯᱟᱣᱨᱟ ᱫᱚ ᱭᱟ? ᱢᱮᱛᱟᱢ ᱠᱟᱱ ᱜᱮᱭᱟ ᱥᱮ ᱚᱨᱤᱡᱤᱱᱟᱞ ᱢᱟᱛᱠᱚᱢ ᱯᱟᱹᱣᱨᱟᱹ ᱠᱟᱱᱟ᱾ ᱵᱟᱯ ᱨᱮ, ᱞᱟᱡ ᱠᱚ ᱠᱟᱱ ᱠᱟᱱᱟᱣᱮᱱ ᱛᱤᱧᱟ ᱭᱟ᱾ ᱵᱟᱯ ᱨᱮ, ᱵᱟᱯ ᱨᱮ᱾ ᱥᱮ ᱵᱩᱡᱷᱟᱹᱜ ᱠᱟᱱᱟ, ᱟᱨᱮ ᱟᱢ ᱫᱚ ᱪᱟᱸᱫᱚ ᱨᱮ ᱭᱟ᱾ ᱵᱟᱢ ᱡᱚᱢ ᱠᱟᱜ᱾ ᱟᱢ ᱫᱚᱢ ᱧᱩ ᱧᱩ ᱛᱮᱢ ᱧᱩ ᱜᱚᱡ ᱦᱚᱪᱚᱧᱟ ᱦᱟᱸᱜ, ᱡᱟ ᱵᱩᱡᱷᱟᱹᱜ ᱠᱟᱱᱟ᱾ ᱞᱟᱹᱭ ᱛᱟᱞᱟᱝ ᱢᱮ᱾ ᱭᱟ᱾ ᱱᱤᱛᱚᱜ ᱫᱤᱥᱟᱹ ᱦᱮᱡ ᱟᱹᱫᱤᱧᱟ ᱭᱟ᱾ ᱫᱤᱥᱟᱹ ᱩᱱᱤ ᱡᱟᱹᱱᱩᱢ ᱜᱷᱩᱴᱩ ᱨᱮᱱ ᱢᱚᱝᱜᱚᱞ, ᱡᱟᱹᱱᱩᱢ ᱜᱷᱩᱴᱩ ᱨᱮᱱ ᱢᱚᱝᱜᱚᱞ ᱠᱤᱥᱟᱱ᱾ ᱦᱳᱭ, ᱦᱳᱭ, ᱦᱳᱭ᱾ ᱩᱱᱤ ᱨᱮᱱ ᱦᱚᱯᱚᱱ ᱮᱨᱟ ᱥᱩᱱᱤᱛᱟ ᱥᱟᱶ ᱟᱢᱟᱜ ᱵᱟᱯᱞᱟ ᱚᱠᱚᱭ ᱵᱟᱭ ᱵᱟᱲᱟᱭᱟ? ᱡᱚᱛᱚ ᱦᱚᱲ ᱠᱚ ᱵᱟᱲᱟᱭᱟ᱾ ᱥᱮᱛᱟ ᱠᱟᱱ, ᱯᱩᱥᱤ ᱠᱟᱱ, ᱰᱟᱝᱨᱤ ᱠᱟᱱ, ᱥᱟᱱᱟᱢ ᱦᱚᱲ ᱠᱚ ᱵᱟᱲᱟᱭᱟ᱾ ᱟᱨ ᱵᱟᱲᱟᱭᱟᱢ, ᱟᱨ ᱪᱮᱫ ᱤᱧ ᱫᱚᱦᱚ ᱠᱟᱜᱼᱟ ᱭᱟ ᱵᱟᱯᱞᱟ ᱨᱮ? ᱵᱟᱝ᱾ ᱟᱭᱴᱮᱢ ᱤᱧ ᱫᱚᱦᱚ ᱠᱟᱜᱼᱟ, ᱟᱭᱴᱮᱢ᱾ ᱵᱩᱡᱷᱟᱹᱣ? ᱪᱮᱫ? ᱟᱭᱴᱮᱢ ᱭᱟ, item. What? Item, item, item. Item. ᱚᱦᱚ, ᱨᱚᱲ ᱵᱟᱹᱲᱤᱡ ᱠᱮᱜᱼᱟᱹᱧ ᱭᱟ᱾ ᱟᱸᱡᱚᱢ ᱢᱮ, ᱦᱮᱸ? ᱪᱮᱫ ᱪᱮᱫ ᱠᱚᱧ ᱫᱚᱦᱚ ᱠᱟᱜ? ᱯᱨᱚᱛᱷᱚᱢ ᱫᱚ ᱦᱩᱭᱩᱜ ᱠᱟᱱᱟ ᱥᱩᱠᱨᱤ ᱡᱤᱞ, ᱛᱟᱨᱯᱚᱨᱮ ᱢᱮᱨᱚᱢ ᱡᱤᱞ, ᱯᱳᱞᱴᱨᱤ ᱡᱤᱞ, ᱚᱱᱟ ᱢᱟ ᱛᱚ ᱛᱟᱦᱮᱱ ᱠᱟᱱ ᱜᱮ᱾ ᱦᱟᱹᱠᱩ ᱡᱤᱞ, ᱫᱟᱦᱤ, ᱢᱤᱥᱴᱤ᱾ ᱟᱨ? ᱟᱨ ᱠᱩᱲᱤ ᱜᱤᱫᱽᱨᱟᱹ ᱠᱚ ᱟᱹᱰᱤ ᱟᱸᱴ ᱠᱚ ᱠᱩᱥᱤᱭᱟᱜᱼᱟ, ᱚᱱᱟᱛᱮ ᱯᱷᱩᱪᱠᱟ᱾ ᱵᱟᱵᱟ ᱨᱮ ᱵᱟᱵᱟ᱾ ᱟᱨ ᱠᱚᱲᱟ ᱜᱤᱫᱽᱨᱟᱹ ᱠᱚ ᱯᱟᱹᱣᱨᱟᱹ ᱠᱚ ᱧᱩᱭᱟ, ᱚᱱᱟ ᱞᱟᱹᱜᱤᱫ ᱵᱟᱨᱚ ᱢᱤᱥᱟᱞᱤ᱾ ᱦᱮᱛᱮᱭᱟ᱾ ᱟᱨ ᱵᱟᱲᱟᱭᱟ? ᱟᱨᱮᱢ ᱵᱟᱲᱟᱭᱟ? ᱟᱨ ᱵᱩᱰᱷᱤ ᱦᱚᱲ ᱠᱚᱫᱚ ᱠᱚ ᱧᱩᱭᱟ ᱥᱟᱠᱟᱢ ᱪᱚᱴᱤ᱾ ᱟᱨ ᱦᱟᱲᱟᱢ ᱠᱚᱫᱚ ᱥᱟᱠᱟᱢ ᱛᱷᱟᱢᱟᱠᱩᱨ᱾ ᱚᱱᱟ ᱠᱚ᱾ ᱩᱱᱟᱹᱜ ᱥᱯᱮᱥᱟᱞ ᱟᱭᱴᱮᱢ᱾ ᱦᱳᱭ᱾ ᱟᱪᱪᱷᱟ, ᱚᱱᱟ ᱢᱟ ᱜᱟᱱ ᱠᱟᱱ ᱜᱮ᱾ ᱟᱨ ᱟᱹᱛᱩ ᱴᱚᱞᱟ ᱨᱮᱱ ᱯᱮᱲᱟ ᱯᱩᱨᱵᱷᱩ ᱠᱚᱫᱚ ᱥᱟᱱᱟᱢ ᱠᱚᱢ ᱞᱟᱹᱭ ᱪᱟᱵᱟ ᱟᱠᱟᱫ ᱠᱚᱣᱟ ᱛᱚ? ᱦᱮᱸ? ᱟᱪᱪᱷᱟ, ᱪᱮᱫ ᱪᱤᱠᱟᱹᱣ ᱠᱟᱱᱟ? ᱮᱭᱟ᱾ ᱵᱟᱢ ᱞᱟᱹᱭ ᱠᱟᱜ ᱠᱚᱣᱟ? ᱮᱭᱟ, ᱡᱷᱚᱲᱮ ᱦᱟᱲᱟᱢ ᱵᱟᱹᱧ ᱞᱟᱹᱭ ᱠᱟᱫᱮᱭᱟ᱾ ᱡᱷᱚᱲᱮ ᱦᱟᱲᱟᱢ ᱵᱟᱢ ᱞᱟᱹᱭ ᱠᱟᱫᱮᱭᱟ? ᱚᱦᱚᱜ᱾ ᱟᱨ ᱴᱩᱰᱩ ᱦᱟᱲᱟᱢ? ᱴᱩᱰᱩ ᱦᱟᱲᱟᱢ ᱦᱚᱸᱧ ᱞᱟᱹᱭ ᱠᱟᱫᱮ᱾ ᱟᱨ? ᱠᱟᱞᱤ ᱦᱟᱲᱟᱢ ᱦᱚᱸᱧ ᱞᱟᱹᱭ ᱠᱟᱫᱮ᱾ ᱫᱮᱣᱟᱱ ᱦᱟᱲᱟᱢ ᱦᱚᱸᱧ ᱞᱟᱹᱭ ᱠᱟᱫᱮ᱾ ᱟᱥᱢᱟᱱ ᱦᱟᱲᱟᱢ ᱦᱚᱸᱧ ᱞᱟᱹᱭ ᱠᱟᱫᱮ᱾ ᱡᱚᱛᱚ ᱦᱚᱲᱤᱧ ᱞᱟᱹᱭ ᱠᱟᱜ ᱠᱚᱣᱟ, ᱠᱷᱟᱹᱞᱤ ᱩᱱᱤ ᱡᱷᱚᱲᱮ ᱦᱟᱲᱟᱢ ᱵᱟᱹᱧ ᱞᱟᱹᱭ ᱛᱟᱦᱮᱸ ᱠᱟᱫᱮ᱾ ᱡᱷᱚᱲᱮ ᱦᱟᱲᱟᱢ ᱟᱨ ᱩᱱᱤ ᱦᱚᱯᱱᱟ ᱦᱟᱲᱟᱢ᱾ ᱚᱦᱚ᱾ ᱡᱷᱚᱲᱮ ᱦᱟᱲᱟᱢ ᱵᱟᱢ ᱞᱟᱹᱭ ᱠᱟᱫᱮᱭᱟ? ᱚᱦᱚ᱾ ᱮᱱᱛᱮ ᱪᱮᱫ ᱠᱷᱟᱹᱛᱤᱨ ᱵᱟᱢ ᱞᱟᱹᱭ ᱠᱟᱫᱮᱭᱟ? ᱩᱱᱤ ᱦᱟᱲᱟᱢ ᱱᱚᱝᱠᱟᱱ ᱨᱟᱹᱜᱤ ᱦᱟᱲᱟᱢ ᱠᱟᱱᱟᱭ᱾ ᱡᱩᱫᱤ ᱩᱱᱤ ᱦᱟᱲᱟᱢ ᱤᱧᱟᱹᱜ ᱵᱟᱯᱞᱟ ᱨᱮ ᱵᱟᱞᱟᱝ ᱞᱟᱹᱭ ᱮᱭᱟ, ᱮᱱᱠᱷᱟᱱ ᱵᱟᱯᱞᱟ ᱚᱲᱟᱜ ᱨᱮᱱ ᱯᱮᱲᱟ ᱯᱨᱚᱵᱷᱩ ᱠᱚᱫᱚ ᱥᱟᱱᱟᱢ ᱜᱮ ᱮᱭᱟ, ᱵᱟᱹᱲᱤᱡ ᱜᱮᱭᱟ᱾ ᱛᱚᱵᱮ ᱵᱟᱞᱟᱝ ᱵᱤᱞᱚᱢᱟ᱾ ᱫᱮᱞᱟ, ᱩᱥᱟᱹᱨᱟ ᱛᱮᱞᱟᱝ ᱪᱟᱞᱟᱣ ᱜᱚᱫᱚᱜ᱾ ᱩᱱᱤ ᱦᱟᱲᱟᱢ ᱫᱚ ᱪᱟᱞᱟᱣ ᱠᱟᱛᱮ ᱵᱟᱱᱟ ᱦᱚᱲ ᱛᱮᱞᱟᱝ ᱞᱟᱹᱭ ᱮᱭᱟ᱾ ᱫᱮᱞᱟ, ᱫᱮᱞᱟ᱾ ᱫᱮᱞᱟ᱾